ᱡᱚᱦᱟᱨ᱾ ᱤᱧ ᱥᱟᱢᱥᱤ ᱴᱩᱰᱩ, ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱨᱮ ᱥᱟᱱᱟᱢ ᱠᱚᱧ ᱫᱟᱨᱟᱢ ᱫᱟᱜ ᱮᱫ ᱯᱮ ᱛᱟᱵᱚᱱᱟ᱾ ᱟᱥᱚᱜ ᱠᱟᱹᱱᱟᱹᱧ ᱚᱞᱚᱜ ᱯᱟᱲᱦᱟᱣ ᱫᱚᱯᱮ ᱪᱷᱩᱴᱟᱹᱣ ᱟᱠᱟᱱ ᱜᱮᱭᱟ ᱟᱨ ᱱᱚᱝᱠᱟ ᱜᱮ ᱪᱷᱩᱴᱟᱹᱣ ᱠᱚᱜ ᱛᱟᱵᱚᱱ ᱯᱮ᱾ ᱛᱮᱦᱮᱧ ᱫᱚ ᱞᱤᱝᱜᱩᱭᱤᱥᱴᱤᱠᱥ ᱨᱮᱭᱟᱜ ᱯᱟᱨᱴ 5᱾ ᱱᱚᱣᱟ ᱨᱮᱫᱚ ᱯᱟᱹᱨᱥᱤ ᱟᱨ ᱡᱳᱜᱚ ᱯᱟᱹᱨᱥᱤ ᱵᱟᱵᱚᱫ ᱵᱚᱱ ᱜᱟᱯᱟᱞᱢᱟᱨᱟᱜᱼᱟ᱾ ᱱᱚᱣᱟ ᱞᱟᱦᱟ ᱨᱮᱭᱟᱜ ᱵᱷᱤᱰᱤᱭᱳ ᱠᱚᱨᱮ ᱯᱟᱹᱨᱥᱤ ᱵᱟᱵᱚᱫ ᱫᱚᱯᱮ ᱟᱸᱡᱚᱢ ᱟᱠᱟᱫ ᱜᱮᱭᱟ᱾ ᱚᱱᱟ ᱫᱚ ᱞᱤᱝᱜᱩᱭᱤᱥᱴᱤᱠᱥ ᱨᱮᱭᱟᱜ ᱯᱟᱨᱴ 1, ᱢᱟᱱᱮ ᱮᱛᱚᱦᱚᱵᱟᱜ ᱡᱟᱦᱟᱸ ᱯᱟᱹᱨᱥᱤ ᱥᱟᱬᱮᱥ ᱨᱮᱭᱟᱜ ᱱᱚᱣᱟ ᱵᱷᱤᱰᱤᱭᱳ ᱛᱟᱦᱮᱸ ᱠᱟᱱᱟ, ᱚᱱᱟ ᱨᱮᱯᱮ ᱧᱮᱞ ᱟᱠᱟᱫᱼᱟ᱾ ᱟᱨ ᱡᱟᱦᱟᱸᱭ ᱠᱚ ᱵᱟᱯᱮ ᱧᱮᱞ ᱮᱢᱟᱱ ᱟᱠᱟᱫ ᱠᱷᱟᱱ, ᱚᱱᱟ ᱧᱮᱞ ᱛᱟᱵᱚᱱ ᱯᱮ᱾ ᱟᱨ ᱱᱚᱣᱟ ᱵᱷᱤᱰᱤᱭᱳ ᱠᱚ ᱥᱮᱭᱟᱨ ᱛᱟᱵᱚᱱ ᱯᱮ, ᱤᱱᱟᱹ ᱫᱚ ᱡᱟᱦᱟᱸᱭ ᱠᱚ ᱵᱟᱠᱚ ᱵᱟᱲᱟᱭᱟ, ᱩᱱᱠᱩ ᱦᱚᱸᱠᱚ ᱪᱮᱫᱚᱜᱼᱟ ᱟᱨ ᱟᱠᱚᱣᱟᱜ ᱡᱤᱭᱚᱱ ᱨᱮ, ᱚᱞ ᱯᱟᱲᱦᱟᱣ ᱨᱮ ᱱᱚᱣᱟ ᱠᱟᱹᱢᱤ ᱨᱮᱠᱚ ᱞᱟᱜᱟᱣ ᱫᱟᱲᱮᱭᱟᱜᱼᱟ᱾ ᱚᱱᱟᱛᱮ ᱡᱩᱫᱤ ᱯᱮ ᱠᱩᱥᱤᱭᱟᱜᱼᱟ, ᱞᱟᱭᱤᱠ ᱯᱮ, ᱵᱟᱯᱮ ᱠᱩᱥᱤᱭᱟᱜ ᱠᱷᱟᱱ ᱟᱞᱚᱯᱮ ᱞᱟᱭᱤᱠᱟ, ᱟᱫᱚ ᱥᱮᱭᱟᱨ ᱫᱚ ᱥᱮᱭᱟᱨ ᱛᱟᱵᱚᱱ ᱯᱮ᱾ ᱤᱱᱟᱹ ᱫᱚ ᱟᱨ ᱟᱵᱚ ᱜᱟᱛᱮ ᱠᱚ, ᱟᱵᱚᱨᱮᱱ ᱦᱚᱲ ᱠᱚ, ᱩᱱᱠᱩ ᱠᱚ ᱵᱟᱲᱟᱭ ᱧᱟᱢ ᱞᱮᱠᱷᱟᱱ ᱱᱟᱯᱟᱭᱚᱜᱼᱟ᱾ ᱡᱳᱜᱚ ᱯᱟᱹᱨᱥᱤ ᱫᱚ ᱥᱟᱱᱛᱟᱲ ᱛᱮ ᱯᱟᱞᱮ ᱵᱟᱯᱮ ᱟᱸᱡᱚᱢ ᱟᱠᱟᱫᱼᱟ᱾ ᱟᱫᱚ ᱡᱟᱦᱟᱸᱭ ᱠᱚ ᱦᱤᱱᱫᱤ ᱨᱚᱲ ᱴᱚᱴᱷᱟ ᱠᱚᱨᱮ ᱯᱮ ᱛᱟᱦᱮᱱᱟ, ᱢᱟᱱᱮ ᱵᱤᱦᱟᱨ ᱨᱮ, ᱵᱟᱠᱷᱟᱱ ᱡᱷᱟᱲᱠᱷᱚᱸᱰ ᱨᱮ, ᱵᱟᱠᱷᱟᱱ ᱚᱱᱟ ᱠᱷᱚᱱ ᱦᱤᱱᱫᱤ ᱡᱟᱦᱟᱸ ᱠᱚᱨᱮ ᱠᱚ ᱨᱚᱲᱟ, ᱚᱱᱟ ᱠᱚᱨᱮ, ᱩᱱᱠᱩ ᱫᱚ ᱵᱳᱞᱤ ᱠᱚ ᱢᱮᱛᱟᱜᱟᱜᱼᱟ ᱚᱱᱟ ᱫᱚ᱾ ᱵᱟᱝᱞᱟ ᱡᱟᱦᱟᱸ ᱠᱚ, ᱵᱟᱝᱞᱟ ᱟᱨ ᱩᱲᱤᱭᱟᱹ ᱴᱚᱴᱷᱟ ᱠᱚᱨᱮ ᱡᱟᱦᱟᱸᱭ ᱠᱚ, ᱟᱥᱟᱢᱤᱡ ᱴᱚᱴᱷᱟ ᱠᱚᱨᱮ ᱡᱟᱦᱟᱸᱭ ᱠᱚᱯᱮ ᱛᱟᱦᱮᱱᱟ, ᱩᱱᱠᱩ ᱫᱚ ᱚᱱᱟ ᱫᱚ ᱩᱯᱚᱵᱷᱟᱥᱟ ᱠᱚ ᱢᱮᱛᱟᱜᱟᱜᱼᱟ᱾ ᱟᱨ ᱤᱝᱨᱮᱡᱤ ᱛᱮᱫᱚ ᱰᱟᱭᱞᱮᱠᱴ ᱠᱚ ᱢᱮᱛᱟᱜᱟᱜᱼᱟ᱾ ᱛᱮᱦᱮᱧ ᱡᱟᱦᱟᱸ ᱵᱚᱱ ᱯᱟᱲᱦᱟᱣᱟ, ᱚᱱᱟ ᱫᱚ ᱰᱟᱭᱞᱮᱠᱴ, ᱚᱱᱟᱜᱮ ᱩᱯᱚᱵᱷᱟᱥᱟ ᱟᱨ ᱚᱱᱟᱜᱮ ᱵᱳᱞᱤ᱾ ᱟᱵᱚ ᱫᱚ ᱚᱱᱟ ᱫᱚ ᱡᱳᱜᱚ ᱯᱟᱹᱨᱥᱤ ᱵᱚᱱ ᱢᱮᱱᱮᱜᱼᱟ᱾ ᱟᱫᱚ ᱱᱚᱣᱟ ᱵᱚᱱ ᱜᱟᱞᱢᱟᱨᱟᱣᱟ, ᱟᱨ ᱱᱚᱣᱟ ᱜᱟᱞᱢᱟᱨᱟᱣ ᱠᱟᱛᱮ ᱯᱟᱹᱨᱥᱤ ᱟᱨ ᱡᱳᱜᱚ ᱯᱟᱹᱨᱥᱤ ᱨᱮ ᱪᱮᱫ ᱛᱚᱯᱷᱟᱛ ᱢᱮᱱᱟᱜᱼᱟ, ᱵᱟᱝᱠᱷᱟᱱ ᱞᱮᱝᱜᱩᱭᱮᱡᱽ ᱟᱨ ᱰᱟᱭᱞᱮᱠᱴ ᱨᱮ ᱪᱮᱫ ᱛᱚᱯᱷᱟᱛ ᱢᱮᱱᱟᱜᱼᱟ, ᱟᱨ ᱵᱟᱝᱠᱷᱟᱱ ᱵᱷᱟᱥᱟ ᱟᱨ ᱵᱳᱞᱤ ᱨᱮ ᱪᱮᱫ, ᱟᱨ ᱵᱟᱝᱠᱷᱟᱱ ᱟᱨ ᱢᱤᱫᱴᱟᱝ ᱫᱚ ᱦᱩᱭᱩᱜ ᱠᱟᱱᱟ ᱵᱷᱟᱥᱟ ᱟᱨ ᱩᱯᱚᱵᱷᱟᱥᱟ ᱨᱮ ᱛᱟᱞᱟᱨᱮ ᱪᱮᱫ ᱵᱷᱮᱜᱮᱫ ᱢᱮᱱᱟᱜᱼᱟ, ᱚᱱᱟ ᱠᱤᱱ ᱫᱚ ᱪᱮᱫ ᱪᱮᱫ ᱠᱟᱛᱮ ᱵᱟᱝ ᱜᱟᱯᱟᱱᱟ ᱥᱮ ᱪᱮᱫ ᱪᱮᱫ ᱠᱚᱛᱮ ᱡᱩᱫᱟᱹ ᱜᱮᱭᱟ᱾ ᱟᱫᱚ ᱚᱱᱟ ᱞᱟᱦᱟᱨᱮ ᱱᱚᱣᱟ ᱡᱳᱜᱚ ᱯᱟᱹᱨᱥᱤ ᱵᱚᱱ ᱵᱟᱲᱟᱭ ᱧᱚᱜ ᱞᱮᱜᱮ, ᱚᱠᱟ ᱫᱚ ᱰᱟᱭᱞᱮᱠᱴ ᱠᱚ ᱢᱮᱱᱮᱜᱼᱟ, ᱚᱱᱟᱜᱮ ᱵᱳᱞᱤ ᱟᱨ ᱵᱟᱝᱠᱷᱟᱱ ᱩᱯᱚᱵᱷᱟᱥᱟ᱾ ᱯᱟᱹᱨᱥᱤ ᱠᱷᱚᱱ ᱦᱩᱰᱤᱧᱟᱜ, ᱚᱱᱟ ᱫᱚ ᱡᱚᱜᱚ ᱯᱟᱹᱨᱥᱤ᱾ ᱥᱚᱡᱷᱮ ᱛᱮᱫᱚ ᱡᱟᱦᱟᱸ ᱞᱮᱠᱟ ᱟᱵᱚ ᱡᱚᱜᱚ ᱢᱮᱱᱟᱜ ᱠᱚᱣᱟ, ᱡᱚᱜᱚ ᱯᱟᱨᱜᱟᱱᱟ, ᱡᱚᱜᱚ ᱢᱟᱹᱡᱷᱤ, ᱡᱟᱦᱟᱸ ᱫᱚ ᱡᱚᱜᱽ ᱢᱟᱹᱡᱷᱤ ᱵᱚᱱ ᱢᱮᱛᱟ ᱠᱚ ᱠᱟᱱᱟ, ᱩᱱᱠᱩ ᱫᱚ ᱡᱚᱜᱚ ᱢᱟᱹᱡᱷᱤ ᱠᱟᱱᱟ ᱠᱚ᱾ ᱡᱚᱜᱚ ᱢᱟᱱᱮ ᱩᱱᱤ ᱜᱚᱲᱚᱭᱤᱡ, ᱟᱨ ᱵᱟᱝᱠᱷᱟᱱ ᱩᱱᱤ ᱠᱷᱚᱱ ᱱᱟᱥᱮᱱᱟᱜ ᱦᱩᱰᱤᱧᱤᱡ᱾ ᱟᱫᱚ ᱯᱟᱹᱨᱥᱤ ᱨᱮᱦᱚᱸ ᱚᱱᱟ ᱫᱚ ᱛᱟᱦᱮᱱ ᱜᱮᱭᱟ, ᱯᱟᱹᱨᱥᱤ ᱨᱮᱦᱚᱸ ᱢᱮᱱᱟᱜᱼᱟ᱾ ᱟᱫᱚ ᱟᱵᱚᱣᱟᱜ ᱯᱟᱹᱨᱥᱤ ᱨᱮᱫᱚ ᱚᱱᱟ ᱫᱚ ᱵᱟᱹᱱᱩᱜ ᱨᱮᱦᱚᱸ, ᱫᱤᱠᱩᱣᱟᱜ ᱯᱟᱹᱨᱥᱤ ᱠᱚᱨᱮ ᱢᱮᱱᱟᱜᱼᱟ᱾ ᱫᱤᱠᱩᱣᱟᱜ ᱯᱟᱹᱨᱥᱤ, ᱟᱫᱚ ᱚᱱᱟ ᱡᱚᱜᱚ ᱯᱟᱹᱨᱥᱤ ᱫᱚ ᱱᱚᱝᱠᱟ ᱠᱟᱱᱟ ᱡᱮ ᱡᱟᱦᱟᱸ ᱯᱟᱹᱨᱥᱤ ᱡᱩᱫᱟᱹ ᱡᱩᱫᱟᱹ ᱴᱚᱴᱷᱟ ᱠᱚᱨᱮ ᱠᱚ ᱨᱚᱲᱟ, ᱟᱨ ᱚᱱᱟ ᱡᱩᱫᱟᱹ ᱡᱩᱫᱟᱹ ᱴᱚᱴᱷᱟ ᱨᱮᱱ ᱢᱮᱥᱟ ᱠᱟᱛᱮ ᱢᱤᱫᱴᱟᱝ ᱟᱞᱟᱫᱟ ᱠᱚ ᱨᱚᱲᱟ, ᱚᱱᱮ ᱚᱱᱠᱟᱱ ᱛᱟᱞᱟ ᱨᱮᱭᱟᱜ ᱠᱟᱱᱟ ᱚᱱᱟ ᱫᱚ ᱱᱟᱦᱟᱜ᱾ ᱡᱩᱫᱟᱹ ᱡᱩᱫᱟᱹ ᱴᱚᱴᱷᱟ ᱨᱮᱠᱚ ᱨᱚᱲ ᱠᱷᱟᱱ ᱚᱱᱟ ᱫᱚ ᱡᱚᱜᱚ ᱯᱟᱹᱨᱥᱤ ᱠᱟᱱᱟ᱾ ᱡᱟᱦᱟᱸ ᱛᱤᱨᱮ ᱡᱩᱫᱟᱹ ᱡᱩᱫᱟᱹ ᱴᱚᱴᱷᱟ ᱨᱮᱱ ᱦᱚᱲ ᱢᱤᱫ ᱴᱷᱮᱱᱚᱜ ᱟᱠᱚ ᱟᱨ ᱢᱤᱫᱴᱟᱝ ᱟᱞᱟᱫᱟ ᱧᱚᱜ, ᱱᱟᱥᱮᱱᱟᱜ ᱡᱩᱫᱟᱹ ᱧᱚᱜ ᱯᱟᱹᱨᱥᱤ ᱛᱮᱠᱚ ᱨᱚᱲᱟ, ᱚᱱᱟ ᱫᱚ ᱯᱟᱹᱨᱥᱤ ᱠᱟᱱᱟ᱾ ᱢᱟᱱᱮ ᱡᱩᱫᱟᱹ ᱡᱩᱫᱟᱹ ᱴᱚᱴᱷᱟ ᱨᱮᱭᱟᱜ ᱡᱚᱜᱚ ᱯᱟᱹᱨᱥᱤ ᱠᱚ ᱢᱮᱥᱟ ᱠᱟᱛᱮ ᱢᱤᱫᱴᱟᱝ ᱯᱟᱹᱨᱥᱤ ᱵᱮᱱᱟᱜᱼᱟ᱾ ᱥᱟᱱᱛᱟᱲᱤ ᱨᱮᱫᱚ ᱚᱱᱠᱟ ᱫᱚ ᱵᱟᱝ ᱠᱟᱱᱟ᱾ ᱥᱟᱱᱛᱟᱲᱤ ᱫᱚ ᱮᱛᱚᱦᱚᱵ ᱠᱷᱚᱱ ᱜᱮ ᱢᱤᱫᱴᱟᱝ ᱯᱟᱹᱨᱥᱤ ᱠᱟᱱᱟ᱾ ᱵᱤᱪᱠᱚᱢ ᱱᱤᱛᱚᱜᱟᱜ ᱚᱠᱛᱚ ᱨᱮ ᱟᱵᱚ ᱡᱩᱫᱟᱹ ᱡᱩᱫᱟᱹ ᱴᱚᱴᱷᱟ ᱠᱚᱨᱮ ᱵᱚᱱ ᱛᱟᱦᱮᱱ ᱠᱟᱱᱛᱮ, ᱚᱱᱟ ᱴᱚᱴᱷᱟ ᱠᱚᱨᱮᱱ ᱡᱟᱦᱟᱸᱭ ᱠᱚ ᱫᱤᱠᱩ ᱠᱚ ᱠᱟᱱᱟ ᱠᱚ, ᱩᱱᱠᱩᱣᱟᱜ ᱚᱨᱥᱚᱝ ᱛᱮᱵᱚᱱ ᱚᱨᱥᱚᱝᱚᱜ ᱠᱟᱱᱟ᱾ ᱟᱨ ᱵᱚᱨᱚᱝ ᱟᱵᱚᱣᱟᱜ ᱯᱟᱹᱨᱥᱤ ᱡᱚᱜᱚ ᱯᱟᱹᱨᱥᱤ ᱨᱮ ᱵᱚᱫᱚᱞᱚᱜ ᱨᱮᱭᱟᱜ ᱦᱚᱨ ᱨᱮ ᱢᱮᱱᱟᱜᱼᱟ, ᱢᱮᱱᱠᱷᱟᱱ ᱵᱟᱝ ᱵᱚᱫᱚᱞ ᱟᱠᱟᱱᱟ᱾ ᱟᱫᱚ ᱱᱩᱠᱩᱣᱟᱜ ᱫᱚ ᱦᱩᱭᱩᱜ ᱠᱟᱱᱟ, ᱞᱟᱦᱟ ᱡᱚᱜᱚ ᱯᱟᱹᱨᱥᱤ ᱵᱮᱱᱟᱣ ᱟᱠᱟᱱᱟ, ᱤᱱᱟᱹ ᱛᱟᱭᱚᱢ ᱯᱟᱹᱨᱥᱤ ᱵᱮᱱᱟᱣ ᱟᱠᱟᱱᱟ᱾ ᱦᱤᱱᱫᱤ ᱠᱚᱨᱮ ᱯᱮ ᱧᱮᱞ ᱟᱠᱟᱫ ᱜᱮᱭᱟ, ᱡᱟᱦᱟᱸᱭ ᱠᱚ ᱦᱤᱱᱫᱤ ᱯᱮ ᱯᱟᱲᱦᱟᱣ ᱟᱠᱟᱱᱟ, ᱩᱱᱠᱩ ᱯᱮ ᱵᱟᱲᱟᱭᱟ ᱚᱱᱟ ᱠᱚ, ᱵᱟᱝᱞᱟ ᱯᱟᱲᱦᱟᱣ ᱠᱚᱦᱚᱸ ᱯᱮ ᱵᱟᱲᱟᱭᱟ᱾ ᱦᱤᱱᱫᱤ ᱨᱮᱦᱚᱸ ᱩᱱᱠᱩ ᱵᱤᱦᱟᱨ ᱨᱮᱱᱟᱜ ᱟᱞᱟᱫᱟ ᱟᱞᱟᱫᱟ ᱴᱚᱴᱷᱟ ᱨᱮ ᱠᱚ ᱟᱞᱟᱫᱟ ᱟᱞᱟᱫᱟ ᱠᱚ ᱨᱚᱲᱟ, ᱡᱩᱫᱟᱹ ᱡᱩᱫᱟᱹ ᱠᱚ ᱨᱚᱲᱟ᱾ ᱚᱱᱠᱟᱜᱮ ᱟᱨᱚ ᱮᱴᱟᱜᱟᱜ ᱦᱤᱱᱫᱤ ᱠᱷᱮᱛᱨᱚ ᱠᱚᱨᱮ ᱩᱱᱠᱩ ᱡᱩᱫᱟᱹ ᱡᱩᱫᱟᱹ ᱠᱚ ᱨᱚᱲᱟ, ᱢᱮᱱᱠᱷᱟᱱ ᱢᱤᱫᱴᱷᱮᱱ ᱡᱟᱦᱟᱸ ᱛᱮᱠᱚ ᱫᱩᱲᱩᱵᱼᱟ, ᱥᱴᱮᱡᱽ ᱠᱚᱨᱮ ᱡᱟᱦᱟᱸ ᱠᱚ ᱨᱚᱲᱟ, ᱚᱱᱟ ᱫᱚ ᱚᱱᱟ ᱡᱚᱜᱚ ᱯᱟᱹᱨᱥᱤ ᱫᱚ ᱵᱟᱝ ᱠᱟᱱᱟ, ᱚᱱᱟ ᱫᱚ ᱵᱳᱞᱤ ᱫᱚ ᱵᱟᱝ ᱠᱟᱱᱟ, ᱩᱱ ᱫᱚ ᱚᱱᱟ ᱵᱷᱟᱥᱟ ᱠᱟᱱᱟ᱾ ᱦᱮᱸᱥᱮ? ᱟᱫᱚ ᱟᱵᱚ ᱫᱚ ᱚᱱᱠᱟ ᱫᱚ ᱵᱟᱝᱟ, ᱟᱵᱚ ᱦᱚᱸ ᱡᱩᱫᱟᱹ ᱡᱩᱫᱟᱹ ᱵᱚᱱ ᱨᱚᱲ ᱨᱮᱦᱚᱸ, ᱟᱫᱚ ᱱᱟᱥᱮ ᱱᱟᱥᱮ ᱵᱷᱮᱜᱟᱨ ᱟᱠᱟᱱ ᱛᱟᱵᱚᱱᱟ, ᱢᱮᱱᱠᱷᱟᱱ ᱚᱱᱟ ᱫᱚ ᱛᱟᱭᱚᱢ ᱛᱮ᱾ ᱟᱪᱪᱷᱟ, ᱚᱱᱟ ᱦᱤᱱᱫᱤ ᱨᱮᱭᱟᱜ ᱤᱧ ᱞᱟᱹᱭ ᱠᱮᱫᱟ, ᱱᱤᱛᱚᱜ ᱫᱚ ᱵᱟᱝᱞᱟ ᱨᱮᱭᱟᱜ ᱤᱧ ᱞᱟᱹᱭ ᱞᱮᱜᱮ᱾ ᱵᱟᱝᱞᱟ ᱨᱮᱦᱚᱸ ᱯᱩᱨᱩᱞᱤᱭᱟᱹ ᱨᱮᱱ ᱦᱚᱲ ᱡᱩᱫᱟᱹ ᱠᱚ ᱨᱚᱲᱟ, ᱟᱨ ᱤᱱᱟᱹ ᱛᱟᱭᱚᱢ ᱵᱟᱸᱠᱩᱲᱟ ᱨᱮᱱ ᱦᱚᱲ ᱡᱩᱫᱟᱹ ᱠᱚ ᱨᱚᱲᱟ, ᱠᱳᱞᱠᱟᱛᱟ ᱨᱮᱱ ᱦᱚᱲ ᱡᱩᱫᱟᱹ ᱠᱚ ᱨᱚᱲᱟ, ᱦᱮᱸᱥᱮ? ᱟᱫᱚ ᱱᱚᱝᱠᱟ ᱡᱩᱫᱟᱹ ᱡᱩᱫᱟᱹ ᱠᱟᱛᱮ ᱠᱚ ᱨᱚᱲᱟ, ᱡᱟᱦᱟᱸ ᱛᱤᱨᱮ ᱠᱚ ᱚᱞᱟ, ᱚᱱᱟ ᱫᱚ ᱢᱤᱫ ᱜᱮᱠᱚ ᱚᱞᱟ᱾ ᱚᱱᱟ ᱞᱮᱠᱟᱛᱮ ᱟᱨ ᱢᱤᱫᱴᱟᱝ ᱵᱚᱱ ᱞᱟᱹᱭ ᱫᱟᱲᱮᱭᱟᱜᱼᱟ ᱡᱮ ᱡᱟᱦᱟᱸ ᱫᱚ ᱚᱞᱚᱜᱚᱜᱼᱟ, ᱚᱱᱟ ᱫᱚ ᱯᱟᱹᱨᱥᱤ ᱠᱟᱱᱟ, ᱟᱨ ᱡᱟᱦᱟᱸ ᱡᱩᱫᱟᱹ ᱡᱩᱫᱟᱹ ᱴᱚᱴᱷᱟ ᱨᱮᱠᱚ ᱨᱚᱲᱟ, ᱚᱱᱟ ᱫᱚ ᱡᱚᱜᱚ ᱯᱟᱹᱨᱥᱤ ᱠᱟᱱᱟ, ᱥᱮ ᱵᱳᱞᱤ ᱠᱟᱱᱟ, ᱥᱮ ᱩᱯᱚᱵᱷᱟᱥᱟ ᱠᱟᱱᱟ, ᱥᱮ ᱰᱟᱭᱞᱮᱠᱴ ᱠᱟᱱᱟ᱾ ᱟᱫᱚ ᱱᱚᱝᱠᱟ ᱟᱵᱚᱣᱟᱜ ᱛᱮ ᱱᱟᱥᱮᱱᱟᱜ ᱵᱚᱱ ᱵᱩᱡᱷᱟᱹᱣ ᱞᱮᱜᱮ᱾ ᱟᱵᱚᱣᱟᱜ ᱫᱚ ᱡᱟᱦᱟᱸ ᱥᱟᱱᱛᱟᱞ ᱯᱟᱨᱜᱟᱱᱟ ᱵᱚᱱ ᱢᱮᱱᱮᱜᱼᱟ, ᱡᱩᱵᱽᱫᱤ ᱫᱤᱥᱚᱢ, ᱡᱩᱵᱽᱫᱤ ᱫᱤᱥᱚᱢ ᱨᱮᱱ ᱦᱚᱲ ᱱᱟᱥᱮᱱᱟᱜ ᱡᱩᱫᱟᱹ ᱠᱚ ᱨᱚᱲᱟ᱾ ᱟᱫᱚ ᱢᱟᱱ ᱫᱤᱥᱚᱢ ᱨᱮᱱ ᱦᱚᱲ ᱟᱨᱦᱚᱸ ᱡᱩᱫᱟᱹ ᱠᱚ ᱨᱚᱲᱟ᱾ ᱵᱟᱨᱦᱟ ᱨᱮᱱ ᱦᱚᱲ, ᱯᱟᱛᱠᱚᱢ ᱨᱮᱱ ᱦᱚᱲ, ᱤᱱᱟᱹ ᱛᱟᱭᱚᱢ ᱱᱚᱣᱟ ᱵᱟᱵᱚᱱᱦᱟᱹᱴᱤ ᱨᱮᱱ ᱦᱚᱲ, ᱥᱤᱝᱵᱷᱩᱢ, ᱚᱠᱟ ᱫᱚ ᱫᱷᱟᱲ ᱫᱤᱥᱚᱢ ᱨᱮᱱ ᱦᱚᱲ, ᱩᱱᱠᱩ ᱟᱨᱚ ᱡᱚᱛᱚ ᱜᱮ ᱡᱩᱫᱟᱹ ᱡᱩᱫᱟᱹ ᱵᱚᱱ ᱨᱚᱲᱟ᱾ ᱱᱟᱥᱮ ᱱᱟᱥᱮ ᱫᱚ ᱡᱩᱫᱟᱹ ᱟᱠᱟᱱ ᱜᱮᱭᱟ, ᱢᱮᱱᱠᱷᱟᱱ ᱚᱱᱟ ᱫᱚ ᱛᱟᱭᱚᱢ ᱛᱮ ᱡᱩᱫᱟᱹ ᱟᱠᱟᱱᱟ᱾ ᱟᱵᱚ ᱛᱟᱭᱚᱢ ᱛᱮ ᱦᱚᱲ ᱵᱚᱱ ᱡᱩᱫᱟᱹ ᱡᱩᱫᱟᱹ ᱴᱷᱟᱶ ᱨᱮᱵᱚᱱ ᱛᱟᱦᱮᱸ ᱟᱠᱟᱱ ᱛᱟᱦᱮᱸᱫ᱾ ᱮᱛᱚᱦᱚᱵ ᱨᱮᱫᱚ ᱦᱚᱲ ᱵᱚᱱ ᱠᱚᱢ ᱜᱮ ᱛᱟᱦᱮᱸ, ᱦᱚᱲ ᱠᱚᱢ ᱜᱮᱵᱚᱱ ᱛᱟᱦᱮᱸ ᱠᱟᱱᱟ, ᱟᱨ ᱢᱤᱫᱴᱟᱝ ᱴᱷᱟᱶ ᱨᱮᱵᱚᱱ ᱛᱟᱦᱮᱸ ᱠᱟᱱᱟ, ᱩᱱ ᱫᱚ ᱡᱩᱫᱟᱹ ᱡᱩᱫᱟᱹ ᱵᱟᱵᱚᱱ ᱨᱚᱲ ᱛᱟᱦᱮᱸᱫ, ᱩᱱ ᱫᱚ ᱢᱤᱫ ᱜᱮᱵᱚᱱ ᱨᱚᱲ ᱛᱟᱦᱮᱸᱫ᱾ ᱚᱱᱟ ᱞᱮᱠᱟ ᱛᱮᱜᱮ ᱞᱟᱹᱭᱚᱜᱚᱜ ᱠᱟᱱᱟ ᱡᱮ ᱟᱵᱚᱣᱟᱜ ᱫᱚ ᱞᱟᱦᱟ ᱯᱟᱹᱨᱥᱤ ᱵᱮᱱᱟᱣ ᱞᱮᱱᱟ, ᱤᱱᱟᱹ ᱛᱟᱭᱚᱢ ᱵᱟᱹᱭ ᱵᱟᱹᱭ ᱛᱮ ᱱᱟᱦᱟᱜ ᱚᱱᱟ ᱫᱚ ᱡᱚᱜᱚ ᱯᱟᱹᱨᱥᱤ ᱵᱮᱱᱟᱜᱼᱟ᱾ ᱦᱩᱭ ᱫᱟᱲᱮᱭᱟᱜᱼᱟ, ᱟᱵᱚ ᱡᱩᱫᱤ ᱚᱱᱟ ᱵᱟᱵᱚ ᱜᱟᱱᱟ᱾ ᱦᱮᱸᱥᱮ? ᱟᱫᱚ ᱱᱤᱛᱚᱜ ᱱᱚᱣᱟ ᱠᱟᱹᱢᱤ ᱦᱚᱨᱟ ᱨᱮ ᱟᱵᱚᱨᱮᱱ ᱟᱹᱰᱤ ᱜᱟᱹᱠᱷᱩᱲᱤᱭᱟᱹ ᱠᱚ ᱪᱷᱩᱴᱟᱹᱣ ᱟᱠᱟᱱᱟ ᱡᱮ ᱟᱵᱚᱣᱟᱜ ᱯᱟᱹᱨᱥᱤ ᱫᱚ ᱟᱵᱚ ᱞᱮᱠᱟ ᱛᱟᱦᱮᱱ ᱢᱟ, ᱟᱨ ᱡᱟᱦᱟᱸ ᱛᱤᱨᱮ ᱵᱚᱱ ᱚᱞᱟ, ᱩᱱ ᱫᱚ ᱟᱵᱚ ᱦᱚᱸ ᱢᱟᱹᱱ ᱟᱱᱟᱜ ᱯᱟᱹᱨᱥᱤ ᱛᱮᱵᱚᱱ ᱚᱞ ᱢᱟ᱾ ᱢᱟᱱᱮ ᱡᱟᱦᱟᱸ ᱥᱴᱮᱱᱰᱟᱨᱰ ᱞᱮᱝᱜᱩᱭᱮᱡᱽ ᱠᱟᱱᱟ, ᱚᱱᱟ ᱥᱴᱮᱱᱰᱟᱨᱰ ᱫᱚ ᱟᱹᱣᱨᱤ ᱵᱚᱱ ᱞᱮᱠᱷᱟᱭ ᱨᱮᱦᱚᱸ, ᱚᱱᱟ ᱫᱚ ᱠᱤᱪᱷᱩ ᱦᱚᱲ ᱫᱚ ᱟᱨᱚ ᱠᱚ ᱢᱮᱱᱮᱫᱼᱟ ᱠᱟᱱ ᱜᱮᱭᱟ᱾ ᱟᱫᱚ ᱮᱱ ᱨᱮᱦᱚᱸ ᱚᱱᱟ ᱪᱮᱛᱟᱱ ᱨᱮ ᱟᱨᱚ ᱟᱹᱰᱤᱜᱟᱱ ᱠᱟᱹᱢᱤ ᱨᱮᱭᱟᱜ ᱢᱮᱱᱟᱜᱼᱟ᱾ ᱮᱱᱠᱷᱟᱱ ᱚᱱᱟ ᱟᱵᱚᱣᱟᱜ ᱡᱩᱫᱤ ᱯᱩᱨᱟᱹ ᱡᱟᱦᱟᱸ ᱛᱮ ᱥᱴᱮᱱᱰᱟᱨᱰᱚᱜᱼᱟ, ᱥᱴᱮᱱᱰᱟᱨᱰ ᱯᱟᱹᱨᱥᱤ ᱢᱤᱫᱴᱟᱝ ᱦᱩᱭᱩᱜᱼᱟ, ᱮᱱᱠᱷᱟᱱ ᱩᱱ ᱡᱚᱠᱷᱚᱱ ᱫᱚ ᱟᱵᱚ ᱚᱱᱟ ᱵᱚᱱ ᱢᱮᱱ ᱫᱟᱲᱮᱭᱟᱜᱼᱟ ᱡᱮ ᱡᱩᱫᱟᱹ ᱡᱩᱫᱟᱹ ᱴᱚᱴᱷᱟ ᱨᱮ ᱟᱨᱚ ᱟᱵᱚᱣᱟᱜ ᱵᱳᱞᱤ ᱥᱮ ᱩᱯᱚᱵᱷᱟᱥᱟ ᱥᱮ ᱰᱟᱭᱞᱮᱠᱴ ᱢᱮᱱᱟᱜ ᱛᱟᱵᱚᱱᱟ᱾ ᱟᱫᱚ ᱱᱤᱛᱚᱜ ᱫᱚ ᱟᱵᱚᱣᱟᱜ ᱡᱟᱦᱟᱸ ᱛᱤᱨᱮ ᱚᱱᱟ ᱟᱹᱣᱨᱤ ᱵᱚᱱ ᱢᱚᱱᱮᱭᱟ, ᱩᱱ ᱡᱚᱠᱷᱚᱱ ᱫᱚ ᱟᱵᱚ ᱵᱚᱱ ᱢᱚᱱᱮᱭᱟ ᱡᱮ ᱟᱵᱚᱣᱟᱜ ᱯᱟᱹᱨᱥᱤ ᱫᱚ ᱯᱟᱹᱨᱥᱤ ᱠᱟᱱ ᱜᱮᱭᱟ, ᱚᱱᱟ ᱫᱚ ᱰᱟᱭᱞᱮᱠᱴ ᱫᱚ ᱵᱟᱝ ᱠᱟᱱᱟ᱾ ᱵᱳᱞᱤ ᱥᱮ ᱰᱟᱭᱞᱮᱠᱴ ᱥᱮ ᱩᱯᱚᱵᱷᱟᱥᱟ ᱥᱮ ᱡᱚᱜᱚ ᱯᱟᱹᱨᱥᱤ ᱨᱮᱭᱟᱜ ᱡᱟᱦᱟᱸ ᱛᱤᱨᱮ ᱯᱟᱹᱱᱟᱹᱨᱥᱤ ᱯᱮ ᱚᱞᱟ, ᱩᱱ ᱡᱚᱠᱷᱚᱱ ᱫᱚ ᱱᱚᱝᱠᱟ ᱚᱞ ᱦᱩᱭᱩᱜᱼᱟ ᱡᱮ ᱡᱩᱫᱟᱹ ᱡᱩᱫᱟᱹ ᱴᱚᱴᱷᱟ ᱨᱮ ᱡᱟᱦᱟᱸ ᱨᱚᱲ ᱠᱟᱱᱟ, ᱚᱱᱟ ᱨᱚᱲ ᱫᱚ ᱡᱚᱜᱚ ᱯᱟᱹᱨᱥᱤ ᱠᱟᱱᱟ᱾ ᱱᱤᱭᱟᱹ ᱜᱮ ᱢᱚᱴᱟᱢᱩᱴᱤ ᱱᱤᱱᱟᱹᱜ ᱜᱮᱭᱟ ᱱᱚᱣᱟ ᱨᱮᱭᱟᱜ ᱯᱟᱹᱱᱟᱹᱨᱥᱤ ᱫᱚ᱾ ᱤᱱᱟᱹ ᱛᱟᱭᱚᱢ ᱫᱚ ᱱᱤᱛᱚᱝ ᱫᱚ ᱚᱱᱟ ᱯᱟᱹᱱᱟᱹᱨᱥᱤ ᱛᱟᱭᱚᱢ ᱫᱚ ᱱᱤᱛᱚᱝ ᱫᱚ ᱚᱱᱟ ᱯᱟᱹᱨᱥᱤ ᱟᱨ ᱡᱳᱜᱚ ᱯᱟᱹᱨᱥᱤ ᱵᱟᱵᱚᱫ ᱚᱱᱟ ᱨᱮᱭᱟᱜ ᱪᱮᱫ ᱵᱷᱮᱜᱮᱫ ᱢᱮᱱᱟᱜᱼᱟ, ᱚᱱᱟ ᱵᱚᱱ ᱜᱟᱞᱢᱟᱨᱟᱣ ᱞᱮᱜᱮ᱾ ᱡᱳᱜᱚ ᱯᱟᱹᱨᱥᱤ ᱫᱚ ᱢᱤᱫᱴᱟᱝ ᱴᱚᱴᱷᱟ ᱨᱮᱠᱚ ᱨᱚᱲᱟ, ᱢᱟᱱᱮ ᱚᱱᱟ ᱨᱮᱭᱟᱜ ᱡᱟᱦᱟᱸ ᱴᱷᱟᱶ ᱠᱟᱱᱟ, ᱚᱱᱟ ᱫᱚ ᱥᱟᱠᱲᱟ ᱜᱮᱭᱟ, ᱟᱨ ᱯᱟᱹᱨᱥᱤ ᱨᱮᱭᱟᱜ ᱴᱚᱴᱷᱟ ᱫᱚ ᱚᱥᱟᱨ ᱜᱮᱭᱟ᱾ ᱱᱚᱣᱟ ᱢᱤᱫᱴᱟᱝ ᱦᱩᱭᱮᱱᱟ᱾ ᱤᱱᱟᱹ ᱛᱟᱭᱚᱢ ᱦᱩᱭᱩᱜᱼᱟ, ᱡᱳᱜᱚ ᱯᱟᱹᱨᱥᱤ ᱨᱮᱭᱟᱜ ᱫᱚ ᱟᱨᱚ ᱡᱳᱜᱚ ᱯᱟᱹᱨᱥᱤ ᱫᱚ ᱵᱟᱹᱱᱩᱜᱼᱟ, ᱚᱱᱟ ᱨᱮᱭᱟᱜ ᱦᱚᱯᱚᱱ ᱫᱚ ᱵᱟᱹᱱᱩᱜᱼᱟ, ᱢᱮᱱᱠᱷᱟᱱ ᱯᱟᱹᱨᱥᱤ ᱨᱮᱭᱟᱜ ᱫᱚ ᱢᱤᱫᱴᱟᱝ ᱠᱷᱚᱱ ᱵᱟᱹᱲᱛᱤ ᱡᱳᱜᱚ ᱯᱟᱹᱨᱥᱤ ᱦᱩᱭ ᱫᱟᱲᱮᱭᱟᱜ ᱜᱮᱭᱟ᱾ ᱯᱟᱹᱨᱥᱤ ᱫᱚ ᱡᱳᱜᱚ ᱯᱟᱹᱨᱥᱤ ᱠᱷᱚᱱ ᱵᱟᱹᱲᱛᱤ ᱫᱚᱲᱦᱚᱣᱟ᱾ ᱤᱱᱟᱹ ᱛᱟᱭᱚᱢᱟᱜ ᱟᱨ, ᱦᱳᱭ, ᱤᱱᱟᱹ ᱛᱟᱭᱚᱢᱟᱜ ᱡᱟᱦᱟᱸ ᱦᱩᱭᱩᱜ ᱠᱟᱱᱟ, ᱢᱟᱱᱮ ᱵᱷᱮᱜᱮᱫ ᱫᱚ ᱦᱩᱭᱩᱜ ᱠᱟᱱᱟ ᱡᱮ ᱯᱟᱹᱨᱥᱤ ᱠᱷᱚᱱ ᱜᱮ ᱡᱳᱜᱚ ᱯᱟᱹᱨᱥᱤ ᱫᱚ ᱡᱟᱱᱟᱢ ᱟᱠᱟᱱᱟ᱾ ᱡᱳᱜᱚ ᱯᱟᱹᱨᱥᱤ ᱠᱷᱚᱱ ᱟᱨᱚ ᱮᱴᱟᱜᱟᱜ ᱡᱳᱜᱚ ᱯᱟᱹᱨᱥᱤ ᱠᱚᱫᱚ ᱵᱟᱝ ᱡᱟᱱᱟᱢᱚᱜᱼᱟ᱾ ᱚᱱᱟ ᱞᱮᱠᱟᱛᱮ ᱯᱟᱹᱨᱥᱤ ᱫᱚ ᱮᱸᱜᱟ ᱠᱟᱱᱟ ᱟᱨ ᱡᱳᱜᱚ ᱯᱟᱹᱨᱥᱤ ᱫᱚ ᱦᱚᱯᱚᱱ ᱠᱟᱱᱟ᱾ ᱤᱱᱟᱹ ᱛᱟᱭᱚᱢ ᱦᱩᱭᱩᱜᱼᱟ ᱡᱮ ᱯᱟᱹᱨᱥᱤ ᱫᱚ ᱫᱚᱲᱦᱚ ᱜᱮᱭᱟ, ᱚᱱᱟ ᱯᱟᱹᱨᱥᱤ ᱫᱚ ᱠᱮᱴᱮᱡ ᱜᱮᱭᱟ, ᱡᱳᱜᱚ ᱯᱟᱹᱨᱥᱤ ᱫᱚ ᱵᱟᱝ ᱠᱮᱴᱮᱡᱟ᱾ ᱯᱟᱹᱨᱥᱤ ᱨᱮᱭᱟᱜ ᱫᱚ ᱟᱨᱚ ᱚᱱᱠᱟᱜᱮ, ᱯᱟᱹᱨᱥᱤ ᱨᱮᱭᱟᱜ ᱫᱚ ᱢᱟᱱᱚᱛ ᱢᱮᱱᱟᱜᱼᱟ, ᱢᱟᱱᱚᱛ ᱟᱱᱟᱜ ᱢᱤᱫᱴᱟᱝ ᱜᱩᱱ ᱢᱮᱱᱟᱜᱼᱟ᱾ ᱡᱳᱜᱚ ᱯᱟᱹᱨᱥᱤ ᱨᱮᱭᱟᱜ ᱫᱚ ᱢᱟᱱᱚᱛ ᱜᱩᱱ ᱫᱚ ᱵᱟᱹᱱᱩᱜᱼᱟ, ᱢᱟᱱᱮ ᱯᱟᱹᱨᱥᱤ ᱫᱚ ᱥᱴᱮᱱᱰᱟᱨᱰᱟᱭᱤᱡᱽ ᱟᱠᱟᱱᱟ ᱟᱨ ᱡᱳᱜᱚ ᱯᱟᱹᱨᱥᱤ ᱫᱚ ᱥᱴᱮᱱᱰᱟᱨᱰ ᱫᱚ ᱵᱟᱝ ᱥᱴᱮᱱᱰᱟᱨᱰᱟ᱾ ᱚᱱᱠᱟᱜᱮ ᱟᱨᱦᱚᱸ ᱦᱩᱭᱩᱜᱼᱟ ᱡᱮ ᱯᱟᱹᱨᱥᱤ ᱡᱟᱦᱟᱸ ᱛᱤᱨᱮ ᱢᱟᱱᱮ ᱡᱩᱫᱟᱹ ᱡᱩᱫᱟᱹ ᱴᱚᱴᱷᱟ ᱨᱮᱱ ᱦᱚᱲ ᱟᱹᱠᱤᱱ ᱡᱳᱜᱚ ᱯᱟᱹᱨᱥᱤ ᱛᱮ ᱡᱟᱦᱟᱸ ᱛᱤᱨᱮᱠᱤᱱ ᱨᱚᱲᱟ, ᱢᱤᱫᱴᱟᱝ ᱡᱳᱜᱚ ᱯᱟᱹᱨᱥᱤ ᱨᱤᱱᱤᱡ ᱦᱚᱲ ᱟᱨ ᱢᱤᱫᱴᱟᱝ ᱡᱳᱜᱚ ᱯᱟᱹᱨᱥᱤ ᱨᱤᱱᱤᱡ ᱦᱚᱲ ᱡᱩᱫᱤ ᱚᱱᱟᱭ ᱵᱩᱡᱷᱟᱹᱣᱟ, ᱮᱱᱠᱷᱟᱱ ᱵᱩᱡᱷᱟᱹᱣ ᱧᱟᱢ ᱦᱩᱭᱩᱜᱼᱟ ᱡᱮ, ᱥᱮ ᱵᱩᱡᱷᱟᱹᱣ ᱦᱩᱭᱩᱜᱼᱟ ᱡᱮ ᱱᱚᱣᱟ ᱡᱳᱜᱚ ᱯᱟᱹᱨᱥᱤ ᱠᱤᱱ ᱫᱚ ᱚᱱᱟ ᱡᱟᱦᱟᱸ ᱢᱤᱫᱴᱟᱝ ᱯᱟᱹᱨᱥᱤ ᱨᱮᱭᱟᱜ ᱡᱳᱜᱚ ᱯᱟᱹᱨᱥᱤ ᱠᱟᱱᱟ᱾ ᱢᱟᱱᱮ ᱢᱤᱫᱴᱟᱝ ᱠᱷᱚᱱ ᱚᱱᱟ ᱫᱚ ᱡᱟᱱᱟᱢ ᱟᱠᱟᱱᱟ, ᱢᱤᱫᱴᱟᱝ ᱨᱮᱭᱟᱜ ᱠᱟᱱᱟ, ᱢᱤᱫᱴᱟᱝ ᱨᱮᱭᱟᱜ ᱟᱞᱟᱫᱟ ᱡᱩᱫᱟᱹ ᱡᱩᱫᱟᱹ ᱦᱟᱹᱴᱤᱧ ᱠᱟᱱᱟ ᱢᱮᱱᱛᱮ᱾ ᱱᱤᱭᱟᱹ ᱠᱚᱜᱮ ᱱᱚᱣᱟ ᱨᱮᱭᱟᱜ ᱡᱟᱦᱟᱸ ᱵᱷᱮᱜᱮᱫ ᱢᱮᱱᱟᱜᱼᱟ, ᱯᱟᱞᱮᱱ ᱵᱮᱱ ᱵᱩᱡᱷᱟᱹᱣ ᱠᱮᱫ ᱜᱮᱭᱟ ᱯᱮ ᱯᱟᱞᱮ ᱫᱚ᱾ ᱟᱨ ᱡᱩᱫᱤ ᱡᱟᱦᱟᱸ ᱠᱚᱨᱮ ᱵᱟᱯᱮ ᱵᱩᱡᱷᱟᱹᱣ ᱟᱠᱟᱫ ᱠᱷᱟᱱ, ᱮᱱᱠᱷᱟᱱ ᱠᱚᱢᱮᱱᱴ ᱛᱟᱵᱚᱱ ᱯᱮ, ᱟᱨ ᱤᱧ ᱚᱱᱟ ᱟᱨᱚ ᱡᱩᱫᱟᱹᱛᱤᱧ ᱵᱩᱡᱷᱟᱹᱣ ᱟᱯᱮ ᱛᱟᱵᱚᱱᱟ᱾ ᱱᱤᱭᱟᱹ ᱫᱷᱟᱣ ᱫᱚᱵᱚᱱ ᱜᱟᱞᱢᱟᱨᱟᱣᱟ ᱯᱟᱹᱨᱥᱤ ᱞᱟᱦᱟᱜ ᱨᱮᱭᱟᱜ ᱪᱮᱫ ᱡᱟᱸᱜᱮ ᱫᱟᱨᱟᱢ ᱠᱚ ᱢᱮᱱᱟᱜᱼᱟ, ᱚᱱᱟ ᱨᱮᱭᱟᱜ ᱚᱡᱮ ᱠᱚ ᱪᱮᱫ ᱠᱚ ᱢᱮᱱᱟᱜᱼᱟ, ᱚᱱᱟ ᱵᱟᱵᱚᱫ ᱵᱚᱱ ᱜᱟᱯᱟᱞᱢᱟᱨᱟᱜᱼᱟ᱾ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱨᱮ ᱯᱟᱹᱨᱥᱤ ᱢᱮᱱᱟᱜᱼᱟ, ᱡᱚᱛᱚ ᱯᱟᱹᱨᱥᱤ ᱜᱮ ᱞᱟᱦᱟᱜ ᱠᱟᱱᱟ, ᱢᱮᱱᱠᱷᱟᱱ ᱞᱟᱦᱟᱜ ᱨᱮᱭᱟᱜ ᱦᱚᱸ ᱱᱟᱥᱮᱱᱟᱜ ᱞᱟᱦᱟᱜ ᱠᱟᱱ ᱨᱮᱦᱚᱸ, ᱱᱟᱥᱮᱱᱟᱜ ᱫᱚ ᱡᱟᱸᱜᱮ ᱫᱟᱨᱟᱢ ᱫᱚ ᱢᱮᱱᱟᱜ ᱜᱮᱭᱟ᱾ ᱟᱵᱚ ᱚᱱᱮ ᱟᱹᱛᱩ ᱠᱚᱨᱮ ᱠᱚ ᱢᱮᱱᱠᱷᱟᱱ ᱡᱟᱦᱟᱸᱭ ᱜᱮ ᱞᱟᱦᱟᱜᱼᱟᱭ, ᱩᱱᱤ ᱠᱟᱹᱡ ᱠᱚ ᱚᱨᱮᱭᱟ᱾ ᱟᱫᱚ ᱯᱟᱹᱨᱥᱤ ᱫᱚ ᱚᱱᱠᱟᱱᱟᱜ ᱠᱟᱱᱟ, ᱱᱚᱣᱟ ᱫᱚ ᱮᱴᱟᱜ ᱦᱚᱲ ᱫᱚ ᱵᱟᱭ ᱚᱨ ᱢᱮᱭᱟ᱾ ᱡᱟᱦᱟᱸ ᱯᱟᱹᱨᱥᱤ ᱨᱤᱱ, ᱡᱟᱦᱟᱸ ᱨᱚᱨᱚᱲ, ᱢᱟᱱᱮ ᱡᱟᱦᱟᱸ ᱯᱟᱹᱨᱥᱤ ᱠᱟᱱᱟ, ᱚᱱᱟ ᱯᱟᱹᱨᱥᱤ ᱨᱤᱱ ᱨᱚᱨᱚᱲ ᱦᱚᱲ ᱜᱮ ᱚᱱᱟ ᱠᱚ ᱠᱟᱹᱢᱤᱭᱟ᱾ ᱚᱱᱠᱟ ᱞᱮᱠᱟᱛᱮ ᱟᱵᱚᱣᱟᱜ ᱫᱚ ᱯᱟᱹᱨᱥᱤ ᱞᱟᱦᱟᱜᱼᱟ ᱚᱠᱟ ᱞᱮᱠᱟᱨᱮ? ᱯᱟᱹᱨᱥᱤ ᱞᱟᱦᱟᱜᱼᱟ ᱩᱱᱨᱮ ᱡᱟᱦᱟᱸ ᱛᱤᱨᱮ ᱮᱴᱟᱜ ᱯᱟᱹᱨᱥᱤ, ᱮᱴᱟᱜ ᱯᱟᱹᱨᱥᱤ ᱨᱮᱭᱟᱜ ᱯᱟᱹᱨᱥᱤ ᱠᱚᱭ ᱟᱸᱜᱚᱪᱟ, ᱢᱟᱱᱮ ᱮᱴᱟᱜ ᱦᱚᱲᱟᱜ ᱨᱚᱲ ᱡᱟᱦᱟᱸ ᱛᱤᱨᱮ ᱟᱵᱚ ᱵᱚᱱ ᱟᱯᱱᱟᱨᱟ, ᱮᱱᱠᱷᱟᱱ ᱩᱱ ᱡᱚᱠᱷᱚᱱ ᱟᱵᱚᱣᱟᱜ ᱯᱟᱹᱨᱥᱤ ᱩᱛᱱᱟᱹᱜᱼᱟ, ᱟᱨᱚ ᱛᱟᱭᱚᱢ ᱦᱚᱸ ᱛᱟᱭᱚᱢᱚᱜᱼᱟ᱾ ᱚᱱᱟ ᱫᱚ, ᱚᱱᱟ ᱨᱮᱭᱟᱜ ᱛᱟᱭᱚᱢᱚᱜ ᱟᱨ ᱩᱛᱱᱟᱹᱣ ᱨᱮᱭᱟᱜ ᱡᱩᱫᱟᱹ ᱡᱩᱫᱟᱹ ᱦᱚᱨᱟ ᱢᱮᱱᱟᱜᱼᱟ᱾ ᱢᱤᱫᱴᱟᱝ ᱟᱯᱱᱟᱨ ᱛᱮᱫᱚ ᱛᱟᱭᱚᱢᱚᱜᱼᱟ, ᱟᱨ ᱢᱤᱫᱴᱟᱝ ᱟᱯᱱᱟᱨ ᱛᱮᱫᱚ, ᱢᱟᱱᱮ ᱟᱨ ᱢᱤᱫ ᱞᱮᱠᱟᱛᱮ ᱟᱯᱱᱟᱨ ᱛᱮᱫᱚ ᱞᱟᱦᱟᱜ ᱛᱟᱵᱚᱱᱟ᱾ ᱚᱱᱟ ᱫᱚ ᱦᱩᱭᱩᱜ ᱠᱟᱱᱟ ᱡᱮ ᱛᱟᱭᱚᱢᱚᱜ ᱞᱟᱦᱟᱧ ᱞᱟᱹᱭ ᱞᱮᱜᱮ, ᱡᱮ ᱛᱟᱭᱚᱢᱟᱜ ᱫᱚ ᱚᱱᱠᱟᱛᱮ ᱛᱟᱭᱚᱢᱚᱜᱼᱟ, ᱡᱟᱦᱟᱸ ᱛᱤᱨᱮ ᱢᱤᱫᱴᱟᱝ ᱯᱟᱹᱨᱥᱤ ᱛᱟᱵᱚᱱ, ᱢᱟᱱᱮ ᱢᱤᱫᱴᱟᱝ ᱡᱟᱦᱟᱸ ᱠᱚ ᱟᱹᱲᱟᱹ ᱡᱩᱫᱤ ᱟᱵᱚ ᱮᱴᱟᱜ ᱦᱚᱲᱟᱜ ᱵᱚᱱ ᱟᱯᱱᱟᱨᱮᱜᱼᱟ, ᱮᱱᱠᱷᱟᱱ ᱚᱱᱟ ᱟᱹᱲᱟᱹ ᱡᱩᱫᱤ ᱟᱵᱚᱣᱟᱜ ᱟᱹᱲᱟᱹ ᱢᱮᱱᱟᱜ ᱜᱮᱭᱟ, ᱚᱱᱟ ᱨᱮᱭᱟᱜ ᱟᱹᱲᱟᱹ, ᱟᱨ ᱮᱱ ᱨᱮᱦᱚᱸ ᱮᱴᱟᱜ ᱦᱚᱲᱟᱜ ᱵᱚᱱ ᱡᱩᱫᱤ ᱵᱚᱱ ᱟᱯᱱᱟᱨᱟ, ᱮᱱᱠᱷᱟᱱ ᱚᱱᱟᱛᱮ ᱟᱵᱚᱣᱟᱜ ᱯᱟᱹᱨᱥᱤ ᱛᱟᱭᱚᱢᱚᱜᱼᱟ᱾ ᱡᱟᱦᱟᱸ ᱞᱮᱠᱟ ᱟᱵᱚᱨᱮᱱ ᱦᱤᱞᱤ ᱢᱮᱱᱟᱜ ᱜᱮᱭᱟ, ᱟᱵᱚᱣᱟᱜ ᱦᱤᱞᱤ ᱟᱹᱲᱟᱹ ᱢᱮᱱᱟᱜᱼᱟ, ᱮᱱ ᱨᱮᱦᱚᱸ ᱮᱴᱟᱜ ᱦᱚᱲᱟᱜ ᱦᱤᱞᱤ ᱫᱚ ᱵᱟᱝ ᱠᱟᱛᱮ ᱩᱱᱤ ᱫᱚ ᱚᱠᱚᱭ ᱪᱚ ᱵᱳᱣᱫᱤ, ᱚᱠᱚᱭ ᱪᱚ ᱵᱷᱟᱵᱤ, ᱟᱨ ᱚᱱᱠᱟ ᱵᱚᱱ ᱢᱮᱱᱮᱜᱼᱟ᱾ ᱵᱟᱵᱟ ᱢᱮᱱᱟᱜ ᱜᱮᱭᱟ, ᱟᱭᱳ ᱢᱮᱱᱟᱜ ᱜᱮᱭᱟ, ᱮᱱ ᱨᱮᱦᱚᱸ ᱟᱵᱚ ᱚᱱᱟ ᱫᱚ ᱵᱟᱝ ᱨᱚᱲ ᱠᱟᱛᱮ ᱚᱱᱟ ᱵᱚᱱ ᱨᱚᱲᱟ ᱢᱟᱢᱢᱤ, ᱯᱟᱯᱟ, ᱰᱮᱰᱤ, ᱱᱚᱝᱠᱟ ᱵᱚᱱ ᱨᱚᱲᱮᱜᱼᱟ᱾ ᱟᱫᱚ ᱱᱚᱜᱼᱚᱭ ᱱᱚᱝᱠᱟ, ᱤᱱᱟᱹ ᱫᱚ ᱴᱷᱤᱠ ᱜᱮᱭᱟ, ᱮᱱᱦᱚᱸ ᱟᱨᱚ ᱱᱚᱝᱠᱟᱱᱟᱜ ᱠᱚ ᱟᱨᱚ ᱟᱹᱰᱤᱜᱟᱱ ᱟᱹᱲᱟᱹ ᱢᱮᱱᱟᱜᱼᱟ, ᱡᱟᱦᱟᱸ ᱟᱹᱲᱟᱹ ᱟᱵᱚᱣᱟᱜ ᱨᱮᱦᱚᱸ ᱢᱮᱱᱟᱜ ᱜᱮᱭᱟ ᱢᱟᱲᱟᱝ ᱠᱷᱚᱱ, ᱟᱨ ᱚᱱᱠᱟᱱ ᱟᱹᱲᱟᱹ ᱟᱨᱚ ᱫᱤᱠᱩᱣᱟᱜ ᱵᱚᱱ ᱦᱟᱛᱟᱣᱮᱜᱼᱟ᱾ ᱚᱱᱟ ᱫᱚ ᱱᱚᱝᱠᱟ ᱦᱩᱭᱩᱜ ᱠᱟᱱᱟ ᱡᱮ ᱟᱵᱚᱣᱟᱜ ᱨᱮ ᱡᱟᱦᱟᱸ ᱞᱮᱠᱟ ᱟᱥᱤᱥ ᱵᱚᱱ ᱢᱮᱱᱟ, ᱟᱥᱤᱥ, ᱟᱥᱤᱥ ᱫᱚ ᱟᱥᱤᱨᱵᱟᱫᱽ ᱨᱮᱭᱟᱜ ᱵᱚᱫᱚᱞ ᱛᱮ ᱟᱥᱤᱥ ᱠᱚ ᱢᱮᱱᱮᱜᱼᱟ᱾ ᱚᱱᱟ ᱨᱮᱭᱟᱜ ᱟᱵᱚ ᱫᱚ ᱟᱥᱤᱥ ᱵᱚᱱ ᱢᱮᱱᱟ, ᱟᱥᱤᱥ ᱟᱹᱲᱟᱹ ᱫᱚ ᱟᱵᱚ ᱴᱷᱮᱱ ᱢᱮᱱᱟᱜᱼᱟ, ᱮᱱ ᱨᱮᱦᱚᱸ ᱟᱵᱚ ᱟᱥᱤᱥ ᱵᱚᱱ ᱢᱮᱱᱟ᱾ ᱟᱨ ᱡᱟᱦᱟᱸ ᱛᱤᱨᱮ ᱟᱥᱤᱥ ᱵᱚᱱ ᱢᱮᱱᱮᱜᱼᱟ, ᱚᱱᱟ ᱟᱥᱤᱥ ᱨᱮᱭᱟᱜ ᱟᱞᱟᱫᱟ ᱢᱟᱱᱮ ᱦᱩᱭᱩᱜ ᱠᱟᱱᱟ ᱫᱤᱠᱩ ᱛᱮ᱾ ᱟᱨ ᱟᱵᱚᱣᱟᱜ ᱨᱮ ᱡᱟᱦᱟᱸ ᱛᱤᱨᱮ ᱟᱵᱚᱣᱟᱜ ᱛᱮᱵᱚᱱ ᱨᱚᱲᱮᱜᱼᱟ, ᱩᱱ ᱡᱚᱠᱷᱚᱱ ᱚᱱᱟ ᱨᱮᱭᱟᱜ ᱢᱟᱱᱮ ᱟᱞᱟᱫᱟ ᱠᱟᱱᱟ᱾ ᱟᱵᱚᱣᱟᱜ ᱟᱥᱤᱥ ᱨᱮᱭᱟᱜ ᱢᱟᱱᱮ ᱫᱚ ᱦᱩᱭᱩᱜ ᱠᱟᱱᱟ ᱚᱵᱷᱤᱥᱟᱯ᱾ ᱟᱠᱚ ᱛᱮ ᱚᱵᱷᱤᱥᱟᱯ ᱡᱟᱦᱟᱸ ᱠᱚ ᱢᱮᱱᱟ, ᱟᱵᱚ ᱫᱚ ᱚᱱᱟ ᱟᱥᱤᱥ ᱵᱚᱱ ᱢᱮᱱᱟ᱾ ᱟᱨ ᱟᱥᱤᱨᱵᱟᱫᱽ ᱨᱮᱜᱮ ᱡᱩᱫᱤ ᱟᱥᱤᱥ ᱵᱚᱱ ᱢᱮᱱᱟ, ᱮᱱᱠᱷᱟᱱ ᱫᱚ ᱚᱱᱟ ᱫᱚ ᱵᱟᱝ ᱜᱟᱱᱚᱜ ᱠᱟᱱᱟ᱾ ᱱᱚᱝᱠᱟᱛᱮ ᱥᱚ ᱠᱚ ᱱᱚᱝᱠᱟ ᱢᱮᱱᱚᱜᱚᱜ ᱠᱟᱱᱟ᱾ ᱫᱤᱠᱩ ᱛᱮ ᱡᱟᱦᱟᱸ ᱥᱚ ᱠᱚ ᱢᱮᱱᱟ, ᱟᱵᱚ ᱫᱚ ᱚᱱᱟ ᱥᱟᱭ ᱵᱚᱱ ᱢᱮᱱᱟ᱾ ᱟᱫᱚ ᱚᱱᱟ ᱫᱤᱠᱩᱣᱟᱜ ᱥᱚ ᱜᱮ ᱟᱵᱚ ᱨᱮᱦᱚᱸ ᱥᱚ ᱵᱚᱱ ᱞᱟᱜᱟᱣ ᱠᱷᱟᱱ, ᱚᱱᱠᱟᱱ ᱱᱚᱝᱠᱟ ᱚᱱᱟ ᱫᱚ, ᱚᱱᱟ ᱟᱨᱚ ᱵᱟᱭ ᱜᱟᱱᱚᱜ ᱠᱟᱱᱟ᱾ ᱱᱚᱜᱼᱚᱭ ᱱᱚᱝᱠᱟ᱾ ᱠᱷᱟᱱ ᱡᱩᱫᱤ ᱟᱵᱚᱣᱟᱜ ᱨᱮ ᱚᱱᱟ ᱵᱟᱹᱱᱩᱜᱼᱟ, ᱚᱱᱟ ᱫᱚ ᱟᱯᱱᱟᱨ ᱜᱟᱱᱚᱜ ᱜᱮᱭᱟ᱾ ᱢᱮᱱᱠᱷᱟᱱ ᱚᱱᱟ ᱛᱮᱫᱚ ᱟᱵᱚᱣᱟᱜ ᱠᱤᱥᱟᱹᱬᱚᱜᱼᱟ, ᱢᱮᱱᱠᱷᱟᱱ ᱟᱵᱚᱣᱟᱜ ᱨᱮ ᱢᱮᱱᱟᱜ ᱠᱷᱟᱱ ᱟᱵᱚᱣᱟᱜ ᱚᱱᱟ ᱫᱚ ᱰᱟᱹᱵᱽᱨᱩᱡᱚᱜᱼᱟ ᱟᱨ ᱟᱵᱚᱣᱟᱜ ᱫᱚ ᱚᱱᱟᱛᱮ ᱛᱟᱭᱚᱢᱚᱜ ᱛᱟᱵᱚᱱᱟ᱾ ᱮᱴᱟᱜ ᱦᱚᱲᱟᱜ ᱡᱟᱦᱟᱸ ᱛᱤᱨᱮᱵᱚᱱ ᱦᱟᱛᱟᱣᱟ ᱟᱨ ᱡᱟᱦᱟᱸ ᱠᱚ ᱵᱟᱹᱱᱩᱜ ᱛᱟᱵᱚᱱᱟ, ᱚᱱᱠᱟ ᱠᱚᱫᱚ ᱦᱟᱛᱟᱣ ᱜᱟᱱᱚᱜ ᱜᱮᱭᱟ ᱟᱨ ᱵᱚᱱ ᱦᱟᱛᱟᱣᱮᱫ ᱜᱮᱭᱟ᱾ ᱚᱱᱟ ᱫᱚᱵᱚᱱ ᱦᱟᱛᱟᱣ ᱠᱷᱟᱱ ᱟᱵᱚ ᱞᱮᱠᱟ ᱠᱟᱛᱮ ᱟᱵᱚᱱ, ᱟᱹᱰᱤ ᱜᱟᱱ ᱫᱚᱵᱚᱱ ᱟᱵᱚ ᱞᱮᱠᱟ ᱠᱟᱜ ᱠᱟᱱᱟ᱾ ᱡᱟᱦᱟᱸ ᱞᱮᱠᱟ ᱤᱴᱟᱹ ᱠᱚᱵᱚᱱ ᱢᱮᱱᱟᱜ ᱛᱟᱵᱚᱱᱟ, ᱵᱟᱹᱞᱤ ᱠᱚ ᱢᱮᱱᱟᱜᱼᱟ, ᱵᱟᱹᱞᱤ ᱨᱮᱭᱟᱜ ᱫᱚ ᱜᱤᱛᱤᱞ ᱦᱚᱸ ᱢᱮᱱᱟᱜ ᱜᱮᱭᱟ, ᱮᱱ ᱨᱮᱦᱚᱸ ᱟᱫᱚ ᱵᱟᱹᱞᱤ ᱨᱮᱭᱟᱜ ᱮᱴᱟᱜ ᱵᱟᱹᱱᱩᱜ ᱛᱟᱵᱚᱱ ᱠᱷᱟᱱ ᱵᱟᱹᱞᱤ ᱦᱟᱛᱟᱣ ᱫᱚ ᱜᱟᱱᱚᱜ ᱠᱟᱱ ᱜᱮᱭᱟ᱾ ᱤᱱᱟᱹ ᱛᱟᱭᱚᱢ ᱠᱟᱜᱚᱡᱽ ᱵᱚᱱ ᱦᱟᱛᱟᱣ ᱟᱠᱟᱫᱼᱟ, ᱤᱱᱟᱹ ᱛᱟᱭᱚᱢ ᱟᱨᱚ ᱟᱹᱰᱤ ᱜᱟᱱ ᱡᱤᱱᱤᱥ ᱵᱚᱱ ᱦᱟᱛᱟᱣ ᱟᱠᱟᱫᱼᱟ ᱚᱱᱠᱟ᱾ ᱠᱷᱟᱱ ᱚᱱᱟ ᱠᱚ ᱟᱵᱚ ᱵᱚ ᱟᱯᱱᱟᱨ ᱦᱩᱭᱩᱜ ᱜᱮᱭᱟ ᱚᱱᱟ ᱫᱚ᱾ ᱮᱱᱠᱷᱟᱱ ᱟᱯᱱᱟᱨ ᱟᱹᱰᱤ ᱜᱟᱱ ᱵᱚᱱ ᱟᱯᱱᱟᱨ ᱠᱷᱟᱱ ᱟᱵᱚᱣᱟᱜ ᱵᱷᱟᱥᱟ, ᱟᱵᱚᱣᱟᱜ ᱯᱟᱹᱨᱥᱤ ᱱᱚᱝᱠᱟ ᱱᱚᱝᱠᱟ ᱛᱮ ᱠᱤᱥᱟᱹᱬᱚᱜ ᱛᱟᱵᱚᱱᱟ᱾ ᱟᱫᱚ ᱟᱵᱚ ᱵᱚᱱ ᱪᱮᱥᱴᱟᱭᱟ ᱡᱮ ᱟᱵᱚᱣᱟᱜ ᱡᱟᱦᱟᱸ ᱢᱮᱱᱟᱜᱼᱟ, ᱡᱟᱦᱟᱸ ᱟᱹᱲᱟᱹ ᱠᱚ ᱢᱮᱱᱟᱜᱼᱟ, ᱚᱱᱟ ᱟᱹᱲᱟᱹ ᱠᱚᱫᱚ ᱫᱤᱠᱩᱣᱟᱜ ᱟᱹᱲᱟᱹ ᱵᱟᱝ ᱢᱮᱱ ᱠᱟᱛᱮ ᱟᱵᱚᱣᱟᱜ ᱟᱹᱲᱟᱹ ᱵᱚᱱ ᱢᱮᱱᱟ, ᱵᱟᱝᱠᱷᱟᱱ ᱚᱱᱟ ᱫᱚ ᱩᱞᱟᱹᱴ ᱯᱟᱞᱟᱴᱚᱜ ᱠᱟᱱ ᱛᱟᱵᱚᱱᱟ᱾ ᱟᱵᱚ ᱜᱮ ᱚᱱᱟ ᱛᱮᱵᱚᱱ ᱠᱚᱱᱯᱷᱤᱭᱩᱡᱚᱜ ᱠᱟᱱ ᱛᱟᱵᱚᱱᱟ᱾ ᱟᱵᱚ ᱚᱱᱟ ᱟᱹᱲᱟᱹ, ᱢᱟᱱᱮ ᱵᱟᱡᱟᱨ ᱨᱮᱱ ᱦᱚᱲ ᱚᱠᱟ ᱢᱤᱫ ᱞᱮᱠᱟ ᱠᱚ ᱨᱚᱲ ᱠᱟᱱ ᱛᱟᱵᱚᱣᱟ, ᱟᱹᱛᱩ ᱫᱤᱥᱚᱢ ᱨᱮᱱ ᱦᱚᱲ, ᱢᱟᱱᱮ ᱢᱟᱨᱟᱝ ᱠᱚ, ᱢᱟᱲᱟᱝ ᱨᱮᱱᱟᱜ ᱠᱟᱛᱷᱟ, ᱡᱟᱦᱟᱸᱭ ᱠᱚ ᱫᱤᱠᱩ ᱠᱚ ᱥᱟᱶ ᱵᱟᱠᱚ ᱢᱮᱥᱟ ᱟᱠᱟᱱᱟ, ᱩᱱᱠᱩᱣᱟᱜ ᱡᱩᱫᱟᱹ ᱨᱚᱲ ᱦᱩᱭᱩᱜ ᱠᱟᱱᱟ, ᱟᱨ ᱡᱟᱦᱟᱸᱭ ᱠᱚ ᱫᱤᱠᱩ ᱠᱚ ᱥᱟᱶ, ᱩᱱᱠᱩ ᱡᱩᱫᱟᱹ ᱠᱚ ᱨᱚᱲ ᱠᱟᱱᱟ᱾ ᱮᱱᱠᱷᱟᱱ ᱱᱚᱣᱟ ᱨᱮᱫᱚ ᱟᱵᱚ ᱟᱵᱚ ᱛᱟᱞᱟ ᱨᱮᱜᱮ ᱚᱱᱟ ᱫᱚ ᱵᱟᱝ ᱜᱟᱯᱟᱱ ᱠᱟᱱᱟ᱾ ᱢᱤᱫᱴᱟᱝ ᱦᱚᱲ ᱵᱟᱡᱟᱨ ᱠᱷᱚᱱ ᱟᱹᱛᱩᱭ ᱪᱟᱞᱟᱜ ᱠᱟᱱᱟ, ᱟᱹᱛᱩ ᱨᱮᱱ ᱦᱚᱲᱟᱜ ᱠᱟᱛᱷᱟ ᱵᱟᱭ ᱵᱩᱡᱷᱟᱹᱣᱟ, ᱟᱹᱛᱩ ᱨᱮᱱ ᱦᱚᱲ ᱡᱟᱦᱟᱸ ᱠᱚ ᱢᱮᱱᱟ ᱩᱱᱤ ᱮᱴᱟᱜᱟᱜ ᱮ ᱵᱩᱡᱷᱟᱹᱣᱟ᱾ ᱟᱫᱚ ᱱᱚᱝᱠᱟᱜ ᱠᱟᱱᱟ᱾ ᱟᱫᱚ ᱚᱱᱟ ᱠᱚ ᱟᱞᱚ ᱦᱩᱭᱩᱜ ᱢᱟ ᱡᱮᱢᱚᱱ, ᱮᱱᱠᱷᱟᱱ ᱚᱱᱟᱛᱮ ᱟᱵᱚᱣᱟᱜ ᱯᱟᱹᱨᱥᱤ ᱩᱛᱱᱟᱹᱜᱼᱟ, ᱚᱱᱟᱛᱮ ᱟᱨ ᱩᱛᱱᱟᱹᱣ ᱜᱮ ᱟᱵᱚ ᱦᱚᱸᱵᱚᱱ ᱧᱟᱢ ᱠᱟᱫᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱱᱚᱣᱟ ᱠᱷᱟᱴᱚ ᱧᱚᱜ ᱜᱮ ᱛᱟᱵᱚᱱᱟ᱾ ᱱᱚᱣᱟ ᱵᱮᱥ ᱞᱮᱠᱟ ᱧᱮᱞ ᱛᱟᱵᱚᱱ ᱯᱮ᱾ ᱱᱚᱣᱟ ᱵᱟᱱᱟᱨ ᱜᱮ ᱱᱟᱜ ᱟᱯᱮᱭᱟᱜ ᱥᱤᱞᱮᱵᱟᱥ ᱨᱮᱭᱟᱜ ᱠᱟᱱᱟ᱾ ᱟᱫᱚ ᱚᱠᱟ ᱥᱤᱞᱮᱵᱟᱥ ᱠᱚᱨᱮ ᱪᱚᱝ ᱵᱟᱱᱟᱨ ᱢᱮᱱᱟᱜᱼᱟ, ᱚᱠᱟ ᱠᱚᱨᱮ ᱪᱚᱝ ᱯᱟᱹᱨᱥᱤ, ᱚᱱᱟ ᱯᱟᱹᱨᱥᱤ ᱟᱨ ᱡᱳᱜᱚ ᱯᱟᱹᱨᱥᱤ ᱢᱮᱱᱟᱜᱼᱟ, ᱡᱳᱜᱚ ᱯᱟᱹᱨᱥᱤ ᱢᱮᱱᱟᱜᱼᱟ᱾ ᱟᱨ ᱟᱫᱷᱮᱠᱟᱜ ᱥᱤᱞᱮᱵᱟᱥ ᱠᱚᱨᱮ ᱫᱚ ᱛᱟᱦᱮᱸ ᱡᱟᱦᱟᱸ ᱯᱟᱹᱛᱱᱤ ᱯᱟᱹᱨᱥᱤ ᱩᱛᱱᱟᱹᱣ ᱨᱮᱭᱟᱜ ᱡᱟᱸᱜᱮ ᱫᱟᱨᱟᱢ ᱚᱱᱟ ᱢᱮᱱᱟᱜᱼᱟ, ᱟᱨ ᱚᱠᱟ ᱠᱚᱨᱮ ᱪᱚ ᱵᱟᱱᱟᱨ ᱢᱮᱱᱟᱜᱼᱟ᱾ ᱟᱫᱚ ᱧᱮᱞ ᱯᱮ ᱛᱟᱵᱚᱱ, ᱱᱚᱣᱟ ᱠᱚ ᱵᱟᱱᱟᱨ ᱜᱮ ᱯᱟᱲᱦᱟᱣ ᱠᱟᱜ ᱯᱮ᱾ ᱟᱨ ᱡᱩᱫᱤ ᱚᱠᱟ ᱠᱚᱨᱮ ᱡᱩᱫᱤ ᱵᱟᱯᱮ ᱵᱩᱡᱷᱟᱹᱣᱟ, ᱠᱚᱢᱮᱱᱴ ᱯᱮ᱾ ᱟᱨ ᱱᱚᱣᱟ ᱡᱟᱦᱟᱸ ᱱᱚᱣᱟ ᱵᱷᱤᱰᱤᱭᱳ ᱱᱚᱣᱟ ᱥᱮᱭᱟᱨ ᱛᱟᱵᱚᱱ ᱯᱮ᱾ ᱛᱮᱦᱮᱧ ᱫᱚ ᱱᱤᱝᱠᱟᱹ ᱜᱮ, ᱢᱟ ᱛᱚᱵᱮ ᱫᱚᱦᱲᱟ ᱛᱮ ᱥᱟᱨᱦᱟᱣ᱾ ᱟᱥᱚᱜ ᱟᱹᱧ ᱱᱚᱝᱠᱟ ᱜᱮ ᱪᱷᱩᱴᱟᱹᱣ ᱠᱚᱜ ᱛᱟᱵᱚᱱ ᱯᱮ᱾ ᱫᱚᱦᱲᱟ ᱛᱮ ᱡᱚᱦᱟᱨ᱾